ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱱᱤᱛᱚᱜ ᱢᱤᱱᱟᱹᱧᱟ ᱵᱟᱞᱤ ᱪᱚᱠ ᱨᱮ, ᱢᱤᱫᱴᱟᱝ ᱜᱟᱛᱮ ᱠᱚᱲᱟ ᱥᱟᱞᱟᱜ ᱛᱟᱦᱮᱸ ᱦᱩᱭ ᱞᱮᱱᱟ᱾ ᱱᱚᱜᱼᱚ ᱴᱨᱮᱱ ᱛᱮ ᱪᱟᱞᱟᱣ ᱮᱱᱟ ᱩᱱᱤ ᱫᱚ᱾ ᱟᱫᱚ ᱱᱟᱜ ᱟᱡ ᱫᱚ ᱪᱟᱞᱟᱣ ᱮᱱᱟ ᱱᱟᱜ ᱠᱷᱚᱲᱚᱜᱽᱯᱩᱨ ᱨᱮ ᱟᱬᱜᱚᱱᱟᱭ᱾ ᱠᱷᱚᱲᱚᱜᱽᱯᱩᱨ ᱨᱮ ᱟᱬᱜᱚ ᱠᱟᱛᱮ ᱱᱟᱜ ᱡᱷᱟᱲᱜᱨᱟᱢ ᱮ ᱪᱟᱞᱟᱜᱼᱟ᱾ ᱟᱫᱚ ᱟᱡᱟᱜ ᱠᱳᱣᱟᱴᱟᱨ ᱨᱮᱜᱮ ᱛᱩᱯᱩ ᱦᱩᱭᱱᱟ᱾ ᱟᱫᱚ ᱟᱡ ᱫᱚ ᱱᱟᱦᱟᱜ ᱱᱚᱣᱟ ᱛᱮᱧ ᱵᱤᱫᱟᱹᱭ ᱜᱚᱫ ᱠᱟᱫᱮᱭᱟ᱾ ᱟᱫᱚ ᱱᱚᱣᱟ ᱫᱚ ᱦᱚᱯᱚᱱ ᱫᱷᱟᱨᱟ ᱴᱮᱥᱚᱱ ᱠᱟᱱᱟ᱾ ᱟᱫᱚ ᱱᱤᱛᱚᱜ ᱜᱟᱹᱰᱤ ᱪᱟᱞᱟᱣ ᱮᱱᱟ ᱥᱮ, ᱟᱫᱚ ᱠᱚ ᱵᱷᱤᱲ ᱟᱠᱟᱫ ᱜᱮᱭᱟ ᱚᱱᱠᱟ᱾ ᱡᱟᱛᱨᱟ ᱧᱮᱞ ᱠᱚ ᱚᱱᱟ ᱛᱮᱠᱚ ᱪᱟᱞᱟᱣ ᱮᱱᱟ ᱯᱟᱞᱮ᱾ ᱟᱨ ᱢᱤᱫᱴᱟᱝ ᱴᱨᱮᱱ ᱫᱚ ᱢᱟᱲᱟᱝ ᱛᱮ ᱪᱟᱞᱟᱣ ᱮᱱᱟ᱾ ᱟᱨ ᱟᱞᱮᱨᱮᱱ ᱠᱚᱲᱟ ᱱᱟᱦᱟᱜ ᱚᱠᱟ ᱠᱚᱨᱮ ᱠᱚ ᱛᱩᱯᱩᱱ ᱠᱟᱱᱟ ᱱᱟᱦᱟᱜ, ᱵᱟᱨᱭᱟ ᱯᱮᱭᱟ ᱩᱱᱠᱩ ᱥᱟᱣᱩᱱᱰ ᱵᱟᱞᱟ ᱠᱚ, ᱩᱱᱠᱩ ᱠᱚ ᱦᱮᱡ ᱟᱠᱟᱱᱟ ᱴᱮᱥᱚᱱ ᱨᱮ ᱚᱸᱰᱮ᱾ ᱟᱫᱚ ᱤᱧ ᱦᱚᱸ ᱱᱟᱦᱟᱜ ᱜᱟᱛᱮ ᱠᱚᱲᱟᱭ ᱪᱟᱞᱟᱣ ᱮᱱᱟ, ᱟᱫᱚ ᱤᱧ ᱦᱚᱸᱧ ᱵᱟᱜᱟᱜᱼᱟ ᱵᱟᱹᱭ ᱵᱟᱹᱭ ᱛᱮ᱾ ᱛᱤᱱᱟᱹᱜ ᱜᱟᱱ ᱪᱚ ᱵᱟᱠᱚ ᱛᱩᱯᱩ ᱟᱠᱟᱱ ᱛᱟᱞᱮᱭᱟ ᱱᱟᱦᱟᱜ᱾ ᱡᱟ ᱦᱳ, ᱤᱧ ᱩᱱᱤ ᱜᱟᱛᱮ ᱠᱚᱲᱟ ᱦᱟᱜ ᱠᱳᱣᱟᱴᱟᱨ ᱨᱮ ᱪᱟᱞᱟᱣ ᱠᱟᱛᱮᱧ ᱛᱩᱯᱩᱭᱮᱱᱟ, ᱠᱞᱤᱭᱟᱨ ᱦᱩᱭᱱᱟ ᱱᱤᱡᱮ ᱫᱚ ᱱᱟᱦᱟᱜ᱾ ᱟᱫᱚ ᱵᱟᱹᱭ ᱵᱟᱹᱭ ᱛᱮ ᱦᱟᱱᱛᱮ ᱢᱚᱰᱟ ᱤᱫᱤ ᱦᱩᱭᱩᱜᱼᱟ᱾ ᱴᱨᱮᱱ ᱛᱮᱵᱤᱱ ᱦᱮᱡ ᱮᱱᱟ? ᱦᱳᱭ᱾ ᱟᱹᱰᱤ ᱟᱞᱜᱟ ᱛᱮ ᱫᱚ ᱵᱟᱝ? ᱦᱳᱭ, ᱜᱟᱛᱮ ᱠᱚᱲᱟ ᱵᱷᱮᱡᱟ ᱦᱩᱭᱱᱟ᱾ ᱟᱡᱟᱜ ᱠᱳᱣᱟᱴᱟᱨ ᱨᱮᱜᱮᱧ ᱛᱩᱯᱩᱭᱮᱱᱟ᱾ ᱦᱚᱸ, ᱦᱚᱸ᱾ ᱟᱫᱚᱧ ᱛᱩᱯᱩᱭᱮᱱᱟ, ᱟᱫᱚᱧ ᱵᱤᱫᱟᱹᱭ ᱜᱚᱫ ᱠᱟᱫᱮᱭᱟ ᱠᱷᱚᱲᱚᱜᱽᱯᱩᱨ ᱨᱮ ᱪᱟᱞᱟᱜ ᱚᱸᱰᱮ᱾ ᱦᱚᱸ, ᱦᱚᱸ᱾ ᱛᱩᱯᱩ ᱟᱹᱰᱤ ᱥᱚᱢᱚᱥᱥᱟ ᱥᱮ? ᱦᱮᱸ, ᱦᱮᱸ᱾ ᱟᱹᱰᱤ ᱥᱚᱢᱚᱥᱥᱟ ᱱᱚᱰᱮ ᱪᱮᱫ ᱞᱮᱠᱟᱨᱮ ᱞᱚᱜᱚᱱ ᱵᱚᱱ ᱚᱰᱚᱠᱚᱜᱼᱟ? ᱛᱩᱯᱩᱱ ᱡᱷᱟᱲᱟ ᱟᱹᱰᱤ ᱠᱚᱥᱴᱚ᱾ ᱛᱚ ᱱᱤᱛᱚᱜ ᱫᱚ ᱱᱟᱦᱟᱜ ᱵᱚᱥ ᱨᱮ ᱦᱮᱡ ᱠᱟᱛᱮ ᱫᱩᱲᱩᱵ ᱦᱩᱭ ᱠᱟᱱᱟ᱾ ᱟᱫᱚ ᱡᱚᱛᱚ ᱦᱚᱲ ᱫᱚ ᱵᱟᱠᱚ ᱛᱩᱯᱩ ᱫᱟᱲᱮ ᱟᱠᱟᱣᱟᱫ ᱛᱟᱞᱮᱭᱟ᱾ ᱟᱨ ᱱᱚᱰᱮ ᱛᱩᱯᱩᱱ ᱠᱚ ᱟᱹᱰᱤ ᱚᱥᱩᱵᱤᱫᱷᱟ ᱜᱮᱭᱟ ᱱᱚᱰᱮ᱾ ᱵᱟᱹᱫᱽ ᱟᱨ ᱜᱚᱴᱟ ᱵᱟᱹᱫᱽ ᱟᱨ ᱵᱟᱹᱫᱽ᱾ ᱟᱨ ᱚᱱᱟ ᱡᱟᱦᱟᱸ ᱫᱷᱟᱨᱮ ᱠᱚᱨᱮ ᱯᱩᱠᱷᱨᱤ ᱛᱟᱦᱮᱸ ᱠᱟᱱᱟ ᱢᱟᱲᱟᱝ ᱛᱩᱯᱩ ᱵᱟᱲᱟᱭ ᱦᱩᱭᱩᱜ ᱠᱟᱱ ᱛᱟᱦᱮᱸᱫ, ᱚᱱᱟ ᱠᱚᱨᱮ ᱚᱸᱡᱽᱨᱟ ᱜᱮᱭᱟ᱾ ᱦᱮᱸ, ᱟᱨ ᱱᱚᱜᱼᱚ ᱱᱚᱝᱠᱟ ᱞᱮ ᱡᱤᱨᱟᱹᱣ ᱵᱟᱲᱟ ᱟᱠᱟᱱᱟ᱾ ᱱᱚᱛᱮ ᱨᱮ ᱡᱟᱹᱯᱤᱫ ᱟᱠᱟᱫᱼᱟᱭ ᱜᱩᱞᱥᱚᱱ ᱠᱩᱢᱟᱨ, ᱱᱚᱛᱮ ᱨᱮ ᱴᱟᱲᱩᱥ ᱫᱩᱨᱜᱟᱹ ᱡᱟᱹᱯᱤᱫ ᱟᱠᱟᱫᱼᱟ, ᱟᱨ ᱚᱱᱛᱮ ᱨᱮ ᱟᱞᱮᱨᱮᱱ ᱦᱤᱨᱳ ᱠᱚ, ᱩᱱᱠᱩ ᱠᱚ ᱱᱟᱥᱛᱟ ᱠᱚ ᱡᱚᱢᱮᱜᱼᱟ᱾ ᱱᱩᱭ ᱫᱚ ᱡᱩᱨᱤ ᱥᱚ ᱮᱢᱟᱭ ᱠᱟᱱᱟᱭ, ᱟᱵᱚ ᱠᱷᱟᱱ ᱫᱚ ᱱᱟᱥᱛᱟ ᱯᱮ ᱡᱚᱢ ᱮᱫᱟ ᱵᱚᱞᱮ? ᱦᱮᱸ, ᱵᱚᱞᱮ᱾ ᱪᱮᱫ ᱠᱚ ᱱᱟᱥᱛᱟ ᱧᱟᱢᱚᱜ ᱠᱟᱱᱟ ᱵᱚᱞᱮ? ᱵᱚᱞᱮ, ᱱᱚᱜᱼᱚᱭ ᱱᱚᱣᱟ ᱠᱚ᱾ ᱛᱮᱦᱮᱧ ᱫᱚ ᱟᱫᱚ ᱚᱵᱷᱟᱵ ᱫᱷᱟᱨᱟ ᱜᱮᱭᱟ ᱛᱚ ᱱᱚᱛᱮ ᱢᱟ᱾ ᱦᱳᱭ, ᱦᱳᱭ᱾ ᱟᱫᱚ ᱱᱤᱭᱟᱹ ᱠᱚ ᱮᱢ ᱵᱟᱲᱟ ᱟᱠᱟᱫ ᱞᱮᱭᱟ᱾ ᱦᱳᱭ᱾ ᱟᱹᱰᱤ ᱥᱚᱨᱴ ᱜᱮᱭᱟ ᱛᱟᱵᱚ᱾ ᱯᱩᱨᱤ, ᱜᱚᱧᱡᱟᱢ, ᱟᱪᱪᱷᱟ, ᱟᱪᱪᱷᱟ᱾ ᱚᱱᱟ ᱠᱚᱫᱚ ᱵᱟᱭ ᱧᱟᱢᱚᱜ ᱠᱟᱱᱟ᱾ ᱟᱪᱪᱷᱟ, ᱟᱪᱪᱷᱟ᱾ ᱱᱤᱭᱟᱹ ᱠᱚᱛᱮ ᱛᱮᱦᱮᱧ ᱫᱚ ᱯᱮᱲᱟ ᱛᱟᱦᱮᱸ ᱦᱩᱭᱩᱜ ᱠᱟᱱᱟ ᱟᱫᱚ᱾ ᱦᱮᱸ, ᱦᱮᱸ᱾ ᱜᱟᱯᱟ ᱩᱛᱟᱹᱨ ᱦᱟᱱᱟ ᱠᱚᱫᱚ ᱧᱟᱢᱚᱜᱼᱟ᱾ ᱟᱨ ᱦᱳᱭ, ᱵᱟᱝ, ᱦᱳᱭ᱾ ᱥᱩᱨ ᱜᱮ ᱱᱟᱜ ᱡᱚᱢ ᱦᱩᱭᱩᱜᱼᱟ ᱫᱟᱠᱟ, ᱱᱚᱜᱼᱚᱭ ᱛᱚ 12ᱴᱟ ᱵᱟᱡᱟᱣ ᱮᱱᱟ, 12ᱴᱟ, 1 ᱵᱟᱡᱟᱣ ᱞᱮᱱᱠᱷᱟᱱ ᱡᱚᱢ ᱦᱩᱭᱩᱜᱼᱟ ᱫᱟᱠᱟ᱾ ᱦᱳᱭ, ᱦᱳᱭ᱾ ᱟᱫᱚ ᱱᱚᱰᱮ ᱢᱟ ᱱᱟᱦᱟᱜ ᱟᱨ ᱮᱠᱪᱩᱭᱮᱞᱤ ᱱᱚᱰᱮ ᱵᱟᱞᱤᱪᱚᱠ ᱢᱟ ᱴᱮᱥᱚᱱ ᱢᱟ ᱦᱚᱯᱚᱱ ᱫᱷᱟᱨᱟ ᱜᱮᱭᱟ, ᱫᱚᱠᱟᱱ ᱦᱚᱸ ᱦᱚᱯᱚᱱ ᱦᱚᱯᱚᱱ ᱫᱷᱟᱨᱟ ᱜᱮᱭᱟ, ᱟᱨ ᱥᱟᱢᱟᱱ ᱠᱚᱦᱚᱸ ᱠᱚᱢ ᱫᱷᱟᱨᱟ ᱜᱮᱭᱟ᱾ ᱦᱮᱸ ᱵᱚᱞᱮ᱾ ᱟᱹᱞᱤᱧ ᱞᱤᱧ ᱛᱟᱦᱮᱸ ᱠᱟᱱ ᱜᱮᱭᱟ ᱱᱚᱣᱟ ᱦᱟᱛᱟᱣ ᱡᱚᱠᱷᱚᱱ ᱫᱚ᱾ ᱜᱚᱴᱟ ᱞᱮ ᱯᱟᱸᱡᱟ ᱵᱟᱲᱟ ᱠᱮᱜᱼᱟ, ᱵᱟᱭ ᱧᱟᱢ ᱞᱮᱱ ᱜᱮᱭᱟ, ᱟᱫᱚ ᱞᱟᱥᱴ ᱨᱮ ᱱᱚᱣᱟ ᱜᱮᱞᱮ ᱵᱩᱨᱫᱤ ᱠᱮᱜᱼᱟ᱾ ᱟᱹᱰᱤ ᱪᱮᱦᱨᱟ ᱜᱮ ᱵᱩᱡᱷᱟᱹᱜ ᱠᱟᱱᱟ᱾ ᱧᱩᱛᱩᱢ ᱦᱳᱭ, ᱫᱚ ᱟᱫᱚ ᱠᱚ ᱢᱮᱛᱟᱜ ᱠᱟᱱᱟ ᱵᱟᱹᱞᱤ ᱪᱚᱠ᱾ ᱦᱳᱭ᱾ ᱟᱫᱚ ᱵᱟᱹᱪᱩᱜ ᱟᱱᱟ ᱟᱹᱞᱩ ᱪᱚᱯ᱾ ᱵᱟᱹᱱᱩᱜᱼᱟ, ᱵᱟᱹᱱᱩᱜᱼᱟ᱾ ᱦᱮᱸ ᱵᱚᱞᱮ᱾ ᱟᱨ ᱛᱩᱯᱩ ᱠᱚᱦᱚᱸ ᱵᱟᱭ ᱦᱩᱭ ᱠᱟᱱᱟ ᱵᱟᱝ? ᱵᱟᱝ, ᱵᱟᱝ᱾ ᱦᱟᱸᱰᱮ ᱱᱟᱦᱟᱜ ᱨᱟᱡᱽᱜᱷᱟᱴ ᱨᱮᱵᱚᱱ ᱛᱩᱯᱩᱱᱟ ᱯᱟᱞᱮ ᱱᱟᱦᱟᱜ ᱜᱟᱰᱟ ᱨᱮ᱾ ᱚᱱᱟ ᱥᱚᱵᱚᱨ ᱱᱟᱠᱷᱟ ᱜᱟᱰᱟ ᱨᱮ᱾ ᱨᱟᱡᱽᱜᱷᱟᱴ᱾ ᱟᱨ ᱛᱮᱦᱮᱧ ᱫᱚ ᱱᱟᱦᱟᱜ ᱯᱨᱳᱜᱨᱟᱢ ᱛᱟᱵᱚ ᱫᱚ ᱚᱠᱟᱨᱮ ᱱᱟᱦᱟᱜ? ᱛᱮᱦᱮᱧ ᱫᱚ ᱠᱟᱱᱯᱩᱨ ᱵᱟ? ᱞᱩᱛᱩᱨᱯᱩᱨ, ᱞᱩᱛᱩᱨᱯᱩᱨ᱾ ᱞᱩᱛᱩᱨᱯᱩᱨ᱾ ᱢᱟᱱᱮ ᱫᱤᱠᱩ ᱛᱮ ᱱᱟᱦᱟᱜ ᱠᱚ ᱨᱚᱲ ᱠᱟᱱᱟ ᱠᱟᱱᱯᱩᱨ, ᱟᱫᱚ ᱥᱟᱱᱛᱟᱲ ᱛᱮᱠᱷᱟᱱ ᱫᱚ ᱞᱩᱛᱩᱨᱯᱩᱨ᱾ ᱴᱷᱤᱠ ᱜᱮᱭᱟ᱾ গরম গরম। কত লেট হবে? কত লেট হবে? ᱦᱚᱸ, ᱦᱚᱸ᱾ ᱟᱞᱮ ᱱᱤᱛᱚᱜ ᱢᱮᱱᱟᱜ ᱞᱮᱭᱟ ᱱᱚᱣᱟ ᱫᱟᱸᱛᱚᱱ ᱵᱟᱭᱯᱟᱥ ᱨᱮ᱾ ᱟᱨ ᱱᱚᱰᱮ ᱱᱟᱦᱟᱜ ᱫᱟᱠᱟ ᱱᱟᱦᱟᱜ ᱞᱮ ᱡᱚᱢ ᱞᱟᱹᱜᱤᱫ ᱱᱟᱦᱟᱜ᱾ ᱵᱟᱨᱭᱟ ᱯᱮᱭᱟ ᱦᱳᱴᱮᱞ ᱞᱮ ᱫᱟᱬᱟ ᱵᱟᱲᱟ ᱠᱮᱜᱼᱟ᱾ ᱛᱮᱦᱮᱧ ᱢᱟ ᱱᱟᱦᱟᱜ 25 ᱰᱤᱥᱮᱢᱵᱚᱨ ᱠᱟᱱᱟ ᱥᱮ, ᱟᱨ ᱠᱨᱤᱥᱢᱟᱥ ᱠᱟᱱᱟ, ᱵᱚᱲᱚ ᱫᱤᱱ ᱠᱟᱱᱟ᱾ ᱟᱫᱚ ᱚᱱᱟᱛᱮ ᱱᱟᱦᱟᱜ ᱵᱟᱨ ᱴᱷᱮᱱ ᱫᱟᱠᱟ ᱵᱟᱞᱮ ᱧᱟᱢ ᱞᱮᱜᱼᱟ᱾ ᱟᱫᱚ ᱱᱟᱦᱟᱜ ᱱᱚᱰᱮ ᱡᱟ ᱦᱚᱸ ᱨᱮᱵᱮᱱ ᱟᱠᱟᱱᱟᱭ᱾ ᱟᱫᱚ ᱩᱱᱤ ᱞᱮ ᱟᱨ 5 ᱢᱤᱱᱤᱴ ᱵᱷᱤᱛᱤᱨ ᱨᱮ ᱱᱟᱦᱟᱜ ᱮ ᱮᱢᱟ ᱞᱮᱭᱟ᱾ ᱟᱫᱚ 5 ᱢᱤᱱᱤᱴ ᱢᱟ ᱱᱟᱦᱟᱜ ᱯᱮ ᱵᱩᱡᱷᱟᱹᱣᱮᱫ ᱜᱮᱭᱟ, ᱟᱫᱚ ᱩᱱᱟᱹᱜ ᱞᱟᱜᱟᱜ ᱜᱮᱭᱟ ᱱᱟᱦᱟᱜ 15-20 ᱢᱤᱱᱤᱴ ᱜᱟᱱ᱾ ᱟᱨ ᱚᱱᱛᱮ ᱨᱮ ᱱᱚᱜᱼᱚ ᱱᱚᱝᱠᱟ ᱠᱚ ᱫᱩᱲᱩᱵ ᱟᱠᱟᱱ ᱛᱟᱞᱮᱭᱟ, ᱠᱚᱭᱚᱜ ᱟᱠᱟᱫ ᱛᱟᱞᱮᱭᱟ ᱠᱚ ᱴᱤᱵᱷᱤ᱾ ᱚᱱᱛᱮ ᱨᱮ ᱪᱟᱹᱞᱩ ᱟᱠᱟᱱᱟ ᱴᱤᱵᱷᱤ᱾ ᱵᱟᱨ ᱦᱚᱲ ᱪᱮᱫ ᱠᱤᱱ ᱡᱚᱢᱮᱫ ᱛᱟᱞᱮᱭᱟ ᱦᱟᱱᱮ ᱦᱟᱱᱛᱮ ᱨᱮ, ᱧᱮᱞᱚᱜ ᱠᱟᱱᱟ ᱠᱤᱱ ᱥᱮ ᱵᱟᱝ? ᱴᱷᱤᱠ ᱜᱮᱭᱟ ᱱᱟᱦᱟᱜ, ᱪᱮᱫ ᱱᱟᱦᱟᱜ ᱡᱚᱢᱟᱜ ᱠᱚ ᱮᱢᱟᱞᱮ ᱠᱟᱱᱟ, ᱧᱮᱞ ᱦᱩᱭᱩᱜᱼᱟ᱾ ᱟᱨ 15 ᱢᱤᱱᱤᱴ ᱯᱚᱨᱮ ᱛᱟᱺᱜᱤ ᱦᱩᱭᱩᱜᱼᱟ, ᱱᱚᱰᱮ ᱫᱩᱲᱩᱵ ᱦᱩᱭ ᱠᱟᱱᱟ᱾ ᱞᱟᱭᱤᱴ ᱫᱷᱟᱨᱟ ᱠᱚᱢ ᱫᱷᱟᱨᱟᱜ ᱠᱟᱱᱟ, ᱞᱟᱭᱤᱴ᱾ ᱱᱚᱜᱼᱚ ᱱᱚᱝᱠᱟ ᱱᱟᱦᱟᱜ ᱯᱟᱛᱲᱟ ᱫᱚᱠᱚ ᱮᱢ ᱟᱠᱟᱫ ᱞᱮᱭᱟ ᱱᱟᱦᱟᱜ, ᱟᱫᱚ ᱫᱟᱠᱟ ᱜᱮ ᱱᱟᱦᱟᱜ ᱛᱤᱨᱮ ᱱᱟᱦᱟᱜ ᱠᱚ ᱮᱢᱟ ᱞᱮ ᱠᱟᱱᱟ ᱱᱟᱦᱟᱜ᱾ ᱠᱮᱢᱨᱟ ᱥᱟᱨ ᱱᱚᱜᱼᱚ ᱱᱚᱝᱠᱟ ᱵᱩᱞᱩᱝ ᱮ ᱮᱢᱟ ᱞᱮ ᱠᱟᱱᱟ᱾ ᱪᱮᱫ ᱞᱮᱠᱟ ᱟᱹᱵᱤᱱ ᱵᱤᱱ ᱮᱢᱚᱜ ᱠᱟᱱᱟ ᱱᱤᱭᱟᱹ ᱫᱷᱟᱣ ᱫᱚ ᱱᱟᱦᱟᱜ? ᱟᱫᱚ ᱟᱹᱞᱤᱧ ᱞᱤᱧ ᱮᱢᱚᱜ ᱠᱟᱱᱟ ᱱᱟᱦᱟᱜ, ᱟᱫᱚ ᱱᱤᱭᱟᱹ ᱠᱚᱨᱮ ᱦᱚᱸ ᱱᱟᱥᱮ ᱱᱟᱥᱮ ᱠᱟᱹᱢᱤ ᱵᱚᱱ ᱠᱟᱹᱢᱤ ᱧᱚᱜᱚᱜ ᱠᱟᱱᱟ᱾ ᱯᱟᱪᱷᱮ ᱟᱜᱟᱢ ᱫᱤᱱ ᱨᱮ ᱞᱚᱠᱰᱟᱣᱩᱱ ᱠᱚᱨᱮ ᱵᱟᱝ? ᱦᱳᱭ, ᱱᱤᱭᱟᱹ ᱠᱚᱨᱮ ᱦᱚᱸ ᱵᱚᱱ ᱵᱷᱚᱨᱛᱤᱜᱼᱟ ᱛᱚ᱾ ᱟᱪᱪᱷᱟ, ᱟᱪᱪᱷᱟ, ᱟᱪᱪᱷᱟ᱾ ᱡᱟᱦᱟᱸ ᱜᱮ ᱱᱟᱦᱟᱜ ᱚᱱᱮ ᱴᱨᱮᱱᱤᱝ ᱢᱟ ᱦᱟᱛᱟᱣ ᱧᱚᱜ ᱫᱚᱨᱠᱟᱨ ᱠᱟᱱᱟ ᱪᱮ? ᱦᱳᱭ, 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 ᱦᱳᱭ᱾ ᱮᱦᱚᱵ ᱢᱟᱱᱮ ᱠᱚᱢ ᱧᱚᱜᱟᱜ ᱠᱷᱚᱱ, ᱠᱚᱢ ᱫᱷᱟᱨᱟ ᱥᱮᱫ ᱠᱷᱚᱱ᱾ ᱦᱳᱭ, ᱦᱳᱭ᱾ ᱴᱷᱤᱠ᱾ ᱱᱚᱜᱼᱚ ᱱᱚᱝᱠᱟ ᱜᱮ ᱚᱱᱟ ᱥᱟᱨ ᱱᱟᱦᱟᱜ ᱵᱩᱞᱩᱝ ᱠᱚ ᱪᱮᱫ ᱠᱚ ᱱᱟᱦᱟᱜ ᱵᱟᱨᱭᱟ ᱯᱮᱭᱟ ᱢᱚᱥᱞᱟ ᱠᱚ ᱮᱢ ᱦᱚᱴᱚᱣᱟᱫ ᱞᱮᱭᱟ᱾ ᱛᱟᱨᱯᱚᱨᱮ ᱱᱟᱦᱟᱜ ᱫᱟᱠᱟ ᱦᱤᱡᱩᱜᱼᱟ᱾ ᱱᱚᱜᱼᱚ ᱱᱚᱝᱠᱟ ᱞᱚᱞᱚ ᱞᱚᱞᱚ ᱫᱟᱠᱟ ᱥᱮᱴᱮᱨ ᱟᱠᱟᱱᱟ᱾ ᱟᱨ ᱩᱛᱩ ᱜᱮ ᱱᱟᱦᱟᱜ ᱪᱮᱫ ᱠᱚ ᱟᱹᱜᱩᱣᱟᱞᱮ ᱠᱟᱱᱟ? ᱛᱮᱦᱮᱧ ᱢᱟ ᱟᱨ ᱩᱛᱩ ᱜᱮ ᱛᱟᱺᱜᱤ ᱦᱩᱭ ᱠᱟᱱᱟ, ᱦᱟᱯᱮ ᱪᱮᱫ ᱱᱟᱦᱟᱜ ᱠᱚ ᱟᱹᱜᱩᱣᱟᱞᱮ ᱠᱟᱱᱟ᱾ ᱦᱟᱱᱟ ᱛᱮᱫᱚ ᱠᱤᱱ ᱪᱟᱹᱞᱩ ᱠᱮᱜᱼᱟ ᱱᱩᱠᱩ ᱨᱮᱸᱜᱮᱡ ᱫᱚ᱾ ᱟᱫᱚ ᱱᱤᱛᱚᱜ ᱫᱟᱠᱟ ᱡᱚᱢ ᱠᱟᱛᱮ ᱞᱮ ᱦᱮᱡ ᱮᱱᱟ᱾ ᱟᱫᱚ ᱥᱟᱫᱟ ᱜᱮ, 25 ᱰᱤᱥᱮᱢᱵᱚᱨ ᱦᱚᱸ ᱥᱟᱫᱟ ᱜᱮ ᱡᱚᱢ ᱵᱟᱲᱟ ᱠᱟᱛᱮ ᱞᱮ ᱦᱮᱡ ᱮᱱᱟ᱾ ᱥᱟᱫᱟ ᱜᱮ ᱡᱚᱢ ᱵᱟᱲᱟ ᱠᱟᱛᱮ ᱠᱚᱥᱴᱚ ᱢᱚᱥᱴᱚ ᱛᱮ ᱦᱮᱡ ᱦᱩᱭᱱᱟ᱾ ᱡᱟᱠ, ᱢᱚᱴᱟᱢᱩᱴᱤ ᱛᱮᱦᱮᱧ ᱢᱟ 25 ᱰᱤᱥᱮᱢᱵᱚᱨ ᱠᱟᱱᱟ ᱥᱮ, ᱟᱫᱚ ᱡᱷᱚᱛᱚ ᱯᱤᱠᱱᱤᱠ ᱠᱚᱨᱮ ᱠᱚ ᱛᱟᱦᱮᱱᱟ, ᱦᱳᱴᱮᱞ ᱵᱟᱞᱟ ᱠᱚ, ᱥᱴᱟᱯ ᱠᱚ ᱩᱱᱟᱹᱜ ᱦᱳᱴᱮᱞ ᱨᱮ ᱵᱟᱠᱚ ᱛᱟᱦᱮᱱᱟ᱾ ᱡᱟᱠ, ᱢᱚᱴᱟᱢᱩᱴᱤ ᱵᱟᱨᱭᱟ ᱯᱮᱭᱟ ᱦᱳᱴᱮᱞ ᱥᱮᱸᱫᱽᱨᱟ ᱵᱟᱲᱟ ᱠᱟᱛᱮ ᱱᱟᱦᱟᱜ ᱡᱟ ᱢᱤᱫᱴᱮᱱ ᱦᱳᱴᱮᱞ ᱨᱮ ᱡᱚᱢ ᱞᱮ ᱧᱟᱢ ᱠᱮᱜᱼᱟ, ᱚᱱᱟᱜᱮ ᱢᱟᱨᱟᱝ ᱠᱟᱛᱷᱟ ᱫᱚ᱾ ᱟᱫᱚ ᱡᱚᱢ ᱵᱟᱲᱟ ᱠᱟᱛᱮ ᱱᱟᱦᱟᱜ ᱱᱤᱛᱚᱜ ᱫᱚ ᱟᱫᱚ ᱡᱷᱚᱛᱚ ᱠᱚ ᱫᱮᱡ ᱪᱟᱵᱟᱭᱮᱱ ᱛᱟᱞᱮᱭᱟ᱾ ᱟᱨ ᱱᱤᱛᱚᱜ ᱫᱚᱞᱮ ᱨᱮᱞᱟᱣ ᱤᱫᱤᱜ ᱞᱟᱹᱜᱤᱫ᱾ ᱟᱨ ᱱᱩᱭ ᱯᱮ ᱧᱮᱞ ᱫᱟᱲᱮᱭᱟᱜ ᱠᱟᱱᱟ, ᱠᱟᱵᱟ ᱠᱩᱵᱩᱜ ᱠᱟᱱᱟᱭ ᱟᱞᱮ ᱞᱚᱠᱷᱱᱟ᱾ ᱦᱮᱸ, ᱵᱮᱜ ᱮᱜᱼᱟᱭ᱾ ᱟᱫᱚ ᱢᱟ ᱛᱚᱵᱮ ᱱᱟᱦᱟᱜ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱛᱮᱦᱮᱧ ᱱᱟᱦᱟᱜ ᱡᱟᱦᱟᱸ ᱞᱮ ᱯᱨᱳᱜᱨᱟᱢᱮᱫ ᱫᱚ ᱠᱟᱱᱯᱩᱨ, ᱚᱸᱰᱮ ᱵᱚᱱ ᱧᱟᱯᱟᱢᱟ᱾